ᱫᱤᱱ ᱯᱩᱨᱟᱹ ᱵᱮᱠᱟᱨ᱾ ᱟᱨ ᱱᱤᱛᱚᱜ ᱮᱱᱟᱝ ᱫᱚᱨᱥᱚᱱᱚᱜ ᱠᱟᱹᱱᱟᱹᱧ, ᱦᱮᱸ ᱥᱮ᱾ ᱢᱤᱫ ᱥᱮᱫ ᱪᱟᱞᱟᱣ ᱞᱮᱱ ᱛᱟᱦᱮᱸ ᱚᱱᱛᱮ ᱨᱮ ᱠᱟᱹᱢᱤ᱾ ᱱᱚᱣᱟ ᱱᱚᱰᱮ ᱱᱩᱠᱤᱱ ᱛᱟᱹᱨᱩ ᱵᱟᱨᱭᱟ ᱜᱤᱫᱽᱨᱟᱹ ᱦᱚᱯᱚᱱ ᱠᱤᱱ, ᱛᱤᱱᱟᱹᱜ ᱪᱮᱦᱨᱟ ᱧᱮᱞᱚᱜ ᱠᱟᱱᱟ ᱠᱤᱱ ᱱᱩᱠᱤᱱ᱾ ᱦᱟᱭ, ᱦᱟᱭ ᱜᱤᱫᱽᱨᱟᱹ ᱦᱚᱯᱚᱱ᱾ ᱱᱩᱠᱤᱱ ᱢᱤᱱᱤ ᱨᱤᱱ ᱜᱤᱫᱽᱨᱟᱹ ᱠᱟᱱᱟ ᱠᱚ ᱱᱩᱠᱩ ᱫᱚ᱾ ᱟᱨ ᱟᱹᱰᱤ ᱜᱟᱱ ᱢᱮᱱᱟᱜ ᱠᱚᱣᱟ, ᱟᱨ ᱯᱮᱭᱟ ᱥᱮ ᱛᱤᱱᱟᱹᱜ᱾ कम आल नहीं डराना है। ᱮᱭ ᱜᱤᱫᱽᱨᱟᱹ᱾ ᱤᱥᱤᱱ ᱩᱛᱩ ᱡᱚᱢ ᱠᱚ ᱦᱮᱡ ᱟᱠᱟᱱᱟ᱾ ᱜᱟᱛᱮ ᱠᱚ ᱥᱟᱱᱟᱢ ᱠᱚᱜᱮ ᱡᱚᱦᱟᱨ᱾ ᱟᱨ ᱱᱤᱛᱚᱜ ᱵᱟᱡᱟᱜ ᱠᱟᱱᱟ, ᱧᱮᱞᱮᱫ ᱯᱮ, 10ᱴᱟ ᱥᱟᱰᱮᱱ ᱜᱮᱭᱟ᱾ 10ᱴᱟ ᱥᱟᱰᱮ ᱠᱟᱛᱮ 20 ᱢᱤᱱᱤᱴ ᱦᱩᱭᱩᱜ ᱠᱟᱱᱟ᱾ ᱪᱚᱞᱚ ᱛᱚᱵᱮ ᱤᱧ ᱱᱤᱛᱚᱜ ᱱᱟᱥᱛᱟ ᱞᱮᱱ ᱜᱮ, ᱦᱮᱸ ᱥᱮ᱾ ᱟᱨ ᱤᱧ ᱱᱤᱛᱚᱜ ᱠᱷᱚᱡᱟᱜ ᱜᱮ ᱵᱞᱚᱜ ᱥᱴᱟᱨᱴ ᱟᱹᱧ, ᱮᱱᱟᱝ ᱵᱟᱹᱧ ᱥᱴᱟᱨᱴ ᱞᱮᱫᱟ᱾ ᱴᱷᱟᱱᱰᱟ ᱪᱟᱵᱟᱜᱼᱟ ᱟᱨ ᱨᱩᱴᱤ ᱠᱚ ᱵᱮᱱᱟᱣ ᱡᱚᱢ᱾ ᱵᱮᱜ ᱠᱟᱛᱮ ᱩᱛᱩ ᱠᱚ ᱥᱮ ᱥᱟᱨᱜᱟ ᱠᱚ ᱵᱚᱞᱚᱱ ᱠᱟᱱ ᱯᱩᱨᱟᱹ ᱰᱷᱮᱨ ᱱᱚᱜᱼᱚᱭ ᱡᱚᱢ ᱟᱠᱟᱫ ᱠᱚ ᱱᱚᱣᱟ ᱠᱚ᱾ ᱟᱨ ᱱᱤᱛᱚᱜ ᱮᱱᱟᱝ ᱫᱚᱨᱥᱚᱱ ᱦᱩᱭᱩᱜ ᱠᱟᱱᱟ᱾ ᱟᱨ ᱪᱮᱫ ᱞᱤᱧ ᱛᱮᱦᱮᱧᱟᱜ ᱫᱤᱱ ᱯᱩᱨᱟᱹ ᱵᱮᱠᱟᱨ᱾ ᱟᱨ ᱱᱤᱛᱚᱜ ᱮᱱᱟᱝ ᱫᱚᱨᱥᱚᱱᱚᱜ ᱠᱟᱹᱱᱟᱹᱧ, ᱦᱮᱸ ᱥᱮ᱾ ᱢᱤᱫ ᱥᱮᱫ ᱪᱟᱞᱟᱣ ᱞᱮᱱ ᱛᱟᱦᱮᱸ, ᱚᱱᱛᱮ ᱨᱮ ᱠᱟᱹᱢᱤ ᱛᱟᱦᱮᱸ ᱠᱟᱱᱟ ᱠᱤᱪᱷᱩ, ᱛᱚ ᱚᱱᱟ ᱞᱟᱹᱜᱤᱫ ᱪᱟᱞᱟᱣ ᱦᱩᱭ ᱞᱮᱱᱟ᱾ ᱟᱨ ᱱᱤᱛᱚᱜ ᱮᱱᱟᱝ ᱦᱤᱡᱩᱜ ᱠᱟᱹᱱᱟᱹᱧ, ᱠᱤᱪᱷᱩ ᱦᱩᱭᱱᱟ᱾ ᱦᱚᱸ, ᱯᱩᱥᱤ ᱦᱤᱡᱩᱜ ᱠᱟᱱᱟ ᱥᱮ, ᱩᱱᱤ ᱡᱚᱡᱚᱢ ᱞᱟᱜᱟᱣ ᱨᱮ ᱦᱮᱡ ᱟᱠᱟᱱᱟ᱾ ᱟᱨ ᱪᱮᱫ ᱞᱮᱠᱟ ᱯᱷᱮᱥ ᱠᱚ ᱯᱩᱨᱟᱹ ᱢᱩᱨᱡᱟ ᱢᱩᱨᱡᱟ ᱧᱮᱞᱚᱜ ᱠᱟᱱᱟ ᱵᱟᱦᱨᱮ ᱚᱰᱚᱠ ᱞᱮᱱᱠᱷᱟᱱ ᱢᱟ᱾ ᱟᱨ ᱦᱟᱞᱠᱟ ᱵᱤᱪ ᱵᱤᱪ ᱨᱮ ᱥᱤᱛᱩᱝ ᱮᱫ ᱜᱮᱭᱟ ᱥᱮ, ᱨᱤᱢᱤᱞ ᱥᱤᱛᱩᱝ ᱨᱤᱢᱤᱞ ᱥᱤᱛᱩᱝ ᱮᱫ ᱜᱮᱭᱟ᱾ ᱯᱷᱤᱨ ᱵᱷᱤ ᱜᱟᱛᱮ ᱠᱚ, ᱱᱤᱛᱚᱜ ᱴᱟᱭᱤᱢ ᱛᱤᱱᱟᱹᱜ ᱦᱩᱭ ᱟᱠᱟᱱᱟ? ᱤᱧ ᱪᱟᱞᱟᱣ ᱞᱮᱱ ᱛᱷᱤᱨ ᱠᱟᱛᱮ ᱦᱮᱡ ᱵᱟᱲᱟ, ᱛᱷᱚᱲᱟ ᱨᱮᱥᱴ ᱵᱟᱲᱟ ᱧᱚᱜ ᱠᱮᱫᱟᱹᱧ᱾ ᱟᱨ ᱛᱮᱦᱮᱧᱟᱜ ᱵᱞᱚᱜ ᱠᱚ ᱪᱮᱫ ᱞᱮᱠᱟ ᱛᱟᱦᱮᱱᱟ, ᱟᱹᱰᱤ ᱵᱳᱨᱤᱝ ᱵᱩᱡᱷᱟᱹᱜ᱾ ᱥᱮᱛᱟᱜ ᱦᱚᱸ ᱵᱟᱹᱧ ᱠᱚᱨᱟᱣ ᱫᱟᱲᱮᱭᱟᱜ ᱞᱮᱱᱟ, ᱩᱥᱠᱮ ᱵᱟᱫ ᱱᱤᱛᱚᱜ ᱦᱚᱸ ᱯᱷᱤᱨ ᱚᱱᱛᱮ ᱪᱟᱞᱟᱣ, ᱚᱱᱛᱮ ᱨᱮᱦᱚᱸ ᱵᱞᱚᱜ ᱠᱚ ᱵᱟᱹᱧ ᱠᱚᱨᱟᱣ ᱞᱮᱫ ᱜᱮᱭᱟ ᱥᱮ᱾ ᱛᱚ ᱮᱠ ᱴᱷᱚ ᱠᱟᱹᱢᱤ ᱪᱟᱞᱟᱣ, ᱵᱮᱝᱠ ᱨᱮᱱᱟᱜ ᱠᱟᱹᱢᱤ ᱛᱟᱦᱮᱸ ᱠᱟᱱᱟ, ᱛᱚ ᱚᱱᱟ ᱞᱟᱹᱜᱤᱫ ᱪᱟᱞᱟᱣ ᱦᱩᱭ ᱞᱮᱱᱟ᱾ ᱛᱚ ᱩᱱ ᱡᱚᱠᱷᱚᱡ ᱟᱨ ᱱᱤᱛᱚᱜ ᱴᱟᱭᱤᱢ ᱧᱮᱞᱮᱫᱼᱟ ᱯᱮ ᱛᱤᱱᱟᱹᱜ ᱵᱟᱡᱟᱜ ᱠᱟᱱᱟ? ᱱᱚᱜᱼᱚᱭ ᱛᱤᱱᱟᱹᱜ ᱵᱟᱡᱟᱜ ᱠᱟᱱᱟ? ᱟᱨ ᱩᱥᱠᱮ ᱵᱟᱪᱪᱟ ᱯᱟᱨᱴᱤ ᱱᱚᱛᱮ ᱨᱮ ᱪᱤᱠᱟᱹᱭᱮᱫᱼᱟ? ᱩᱱᱤ ᱠᱚᱪᱟ ᱥᱮᱫ ᱨᱮ ᱠᱟᱹᱢᱤ ᱠᱟᱹᱨᱤ᱾ ᱪᱤᱠᱟᱹᱭᱟᱢ ᱵᱟᱪᱪᱟ ᱯᱟᱨᱴᱤ? ᱪᱤᱠᱟᱹᱭᱟᱢ? ᱟᱪᱪᱷᱟ᱾ ᱳ, ᱡᱚᱢ ᱪᱟᱵᱟ ᱠᱮᱜᱼᱟᱭ᱾ ᱨᱩᱴᱤ ᱡᱚᱢᱮᱜᱼᱟᱭ, ᱞᱮᱠᱤᱱ ᱡᱚᱢ ᱪᱟᱵᱟ ᱠᱮᱜᱼᱟᱭ᱾ ᱪᱷᱩᱯᱟ ᱠᱟᱛᱮ ᱫᱚᱦᱚ ᱟᱠᱟᱫᱟᱭ ᱨᱩᱴᱤ᱾ ᱟᱨ ᱞᱟᱹᱭᱮᱫ ᱟᱹᱧ, ᱨᱩᱴᱤ ᱪᱟᱵᱟᱭᱮᱱᱟ, ᱟᱨ ᱚᱱᱛᱮ ᱨᱮ ᱩᱠᱩ ᱠᱟᱛᱮ ᱫᱚᱦᱚ ᱟᱠᱟᱫᱟ᱾ ᱮ, ᱡᱮᱞ ᱨᱮ ᱥᱟᱢᱵᱟᱣ ᱠᱚᱢ ᱩᱠᱩ᱾ ᱟᱹᱰᱤ ᱠᱷᱟᱛᱨᱟ ᱩᱠᱩ ᱪᱮᱫᱚᱜ ᱠᱟᱱᱟᱭ᱾ ᱟᱨ ᱟᱫᱷᱟ ᱨᱩᱴᱤ ᱫᱚ ᱪᱤᱠᱟᱹᱭᱟ? ᱡᱚᱢᱟᱭ, ᱡᱚᱢᱟᱭ ᱥᱮ ᱫᱚ ᱴᱷᱩ ᱮᱢᱟᱭ, ᱮᱠ ᱴᱷᱩ ᱨᱩᱴᱤ ᱫᱚ ᱡᱚᱢ ᱪᱟᱵᱟᱭᱟ ᱟᱨ ᱮᱠ ᱴᱷᱩ ᱨᱩᱴᱤ ᱫᱚ ᱫᱚᱦᱚ ᱠᱟᱭ ᱛᱟᱭᱱᱚᱢ ᱥᱮᱫ ᱨᱮ, ᱟᱨ ᱵᱟᱫᱽ ᱨᱮ ᱟᱥᱮᱱ ᱟᱥᱮᱱ ᱟᱛᱮ ᱡᱚᱢᱟᱭ᱾ ᱱᱮᱛᱟᱨ ᱚᱱᱟ ᱟᱫᱚᱛ ᱪᱮᱫᱚᱜ ᱠᱟᱱᱟᱭ ᱥᱮ ᱢᱟᱲᱟᱝ ᱠᱷᱚᱱ ᱡᱚᱢᱟᱭ, ᱤᱧ ᱵᱟᱹᱧ ᱵᱟᱲᱟᱭᱟ᱾ ᱦᱮᱸ? ᱚᱠᱚᱭ ᱞᱟᱹᱭ ᱠᱟᱜ ᱱᱚᱝᱠᱟ ᱟᱫᱚᱛ? ᱚᱠᱚᱭ ᱞᱟᱹᱭ ᱠᱟᱜ ᱢᱮᱭᱟ? ᱚᱱᱮ ᱚᱱᱠᱟ᱾ ᱚᱲᱟᱜ ᱥᱮᱫ ᱫᱚ ᱚᱱᱮ ᱚᱱᱠᱟ ᱧᱩ ᱜᱚᱫᱟᱭ᱾ ᱟᱫᱷᱟ ᱨᱩᱴᱤ ᱢᱟᱛᱟ ᱢᱮᱱᱟᱜ ᱜᱮᱭᱟ, ᱚᱱᱟ ᱯᱚᱨᱮ ᱛᱮ ᱡᱚᱢᱟᱭ ᱚᱱᱟ ᱫᱚ᱾ ᱵᱩᱨᱟ ᱟᱫᱚᱛ, ᱵᱩᱨᱟ ᱟᱫᱚᱛ ᱪᱮᱫᱚᱜ ᱠᱟᱱᱟᱭ, ᱜᱟᱱᱫᱟ ᱟᱫᱚᱛ᱾ ᱟᱨ ᱱᱤᱛᱚᱜ ᱪᱮᱫ ᱪᱤᱠᱟᱹᱭᱟᱢ? ᱟᱨ ᱧᱮᱞ ᱜᱮ ᱪᱮᱫ ᱪᱤᱠᱟᱹᱭ, ᱵᱟᱠᱷᱟᱱ ᱱᱚᱰᱮ ᱤᱱ ᱠᱟᱹᱧ ᱦᱟᱸᱜ ᱵᱞᱚᱜ ᱠᱚᱫᱚ᱾ ᱟᱫᱚ ᱪᱮᱫ ᱞᱟᱹᱭ, ᱚᱲᱟᱜ ᱠᱷᱚᱱ ᱵᱟᱦᱨᱮ ᱚᱰᱚᱠ ᱮᱱ ᱠᱷᱟᱱ ᱫᱚ ᱯᱩᱨᱟᱹ ᱞᱟᱸᱜᱟ ᱞᱟᱸᱜᱟ ᱴᱟᱭᱤᱯ ᱜᱮ ᱵᱩᱡᱷᱟᱹᱜᱼᱟ, ᱛᱷᱟᱠᱟᱱ ᱴᱟᱭᱤᱯ᱾ ᱟᱨ ᱰᱮᱞᱤ ᱵᱟᱝ ᱚᱰᱚᱠ ᱵᱟᱲᱟ ᱥᱟᱱᱟ ᱞᱟᱹᱜᱤᱫ, ᱠᱟᱹᱵᱷᱤ ᱠᱟᱵᱷᱟᱨ ᱚᱰᱚᱠᱟᱢ, ᱟᱹᱰᱤ ᱵᱟᱝ ᱴᱷᱤᱠ ᱵᱩᱡᱷᱟᱹᱜᱼᱟ᱾ ᱟᱨ ᱱᱚᱣᱟ ᱛᱤ ᱫᱚᱢᱮ ᱦᱟᱹᱥᱩᱧ ᱠᱟᱱᱟ, ᱪᱤᱠᱟᱹᱛᱮ ᱱᱚᱰᱮ ᱡᱚᱭᱮᱱᱴ ᱴᱷᱮᱱ ᱜᱮ ᱦᱟᱹᱥᱩᱧ ᱠᱟᱱᱟ ᱱᱚᱣᱟ ᱫᱚ᱾ ᱮᱠᱫᱤᱱ ᱦᱚᱥᱯᱤᱴᱟᱞ ᱪᱟᱞᱟᱜ ᱟᱹᱧ ᱥᱮ ᱪᱮᱫ, ᱧᱮᱞ ᱜᱮᱭᱟ ᱟᱨ ᱮᱠ ᱥᱚᱯᱛᱟ ᱞᱮᱠᱟ᱾ ᱡᱮᱭᱥᱮ ᱱᱚᱨᱢᱟᱞ ᱦᱟᱹᱥᱩ ᱦᱟᱹᱥᱩ ᱠᱟᱱᱟ, ᱞᱮᱠᱤᱱ ᱮᱱᱟᱝ ᱚᱱᱛᱮ ᱜᱮ ᱪᱟᱞᱟᱣ ᱞᱮᱱᱠᱷᱟᱱ ᱵᱟᱹᱧ ᱵᱚᱞᱚ ᱛᱚᱨᱟ, ᱛᱷᱚᱲᱟ ᱞᱮᱴ ᱛᱮ ᱪᱟᱞᱟᱣ ᱤᱧ᱾ ᱟᱫᱚ ᱚᱱᱮ 10 ᱵᱟᱡᱮ, ᱟᱫᱚ ᱦᱚᱥᱯᱤᱴᱟᱞ ᱪᱟᱞᱟᱜ ᱠᱷᱟᱱ 10 ᱵᱟᱡᱮ ᱢᱟᱲᱟᱝ ᱛᱮ, ᱟᱨ ᱥᱚᱨᱠᱟᱨᱤ ᱦᱚᱥᱯᱤᱴᱟᱞ ᱠᱟᱱᱟ, ᱛᱚ ᱚᱠᱟ ᱡᱚᱠᱷᱚᱱ ᱰᱟᱠᱛᱚᱨ ᱠᱚ ᱛᱟᱦᱮᱱᱟ ᱠᱚ ᱵᱟᱠᱚ ᱛᱟᱦᱮᱱᱟ, ᱵᱟᱠᱷᱟᱱ ᱵᱮᱠᱟᱨ ᱩᱱᱟᱹᱜ ᱥᱟᱺᱜᱤᱧ ᱪᱟᱞᱟᱣ ᱠᱟᱛᱮ ᱴᱟᱭᱤᱢ ᱣᱮᱥᱴ᱾ ᱚᱱᱟ ᱫᱚ ᱧᱮᱞ ᱞᱮᱜᱮ, ᱮᱠ ᱥᱚᱯᱛᱟ ᱟᱨ ᱮᱠ ᱥᱚᱯᱛᱟ ᱧᱮᱞ ᱜᱮ ᱪᱟᱞᱟᱣ ᱦᱩᱭᱩᱜᱼᱟ, ᱫᱮᱠᱷᱟᱣ ᱦᱩᱭᱩᱜᱼᱟ ᱪᱮᱠᱟ ᱦᱚᱥᱯᱤᱴᱟᱞ᱾ ᱮᱠᱴᱩ ᱨᱟᱱ ᱢᱮᱱᱟᱜ ᱜᱮᱭᱟ, ᱚᱱᱟ ᱨᱟᱱ ᱛᱟᱯᱟᱜ ᱠᱟᱛᱮ ᱧᱮᱞ ᱦᱩᱭᱩᱜᱼᱟ ᱦᱮᱸ ᱥᱮ᱾ ᱪᱮᱫ ᱞᱮᱠᱟ ᱦᱟᱹᱥᱩᱧ ᱠᱟᱱᱟ, ᱚᱱᱟ ᱨᱟᱱ ᱛᱟᱯᱟᱜ ᱠᱟᱛᱮ ᱧᱮᱞ ᱜᱮ ᱞᱟᱹᱭ, ᱚᱱᱟ ᱡᱟᱹᱲᱤ ᱵᱩᱴᱟᱹ ᱨᱟᱱ ᱠᱟᱱ ᱛᱟᱠᱚᱣᱟ ᱥᱮ, ᱛᱟᱯᱟᱜ ᱠᱷᱟᱱ ᱫᱚ ᱧᱮᱞ ᱜᱮ ᱪᱮᱫ ᱞᱮᱠᱟ ᱦᱟᱹᱥᱩ ᱠᱟᱱᱟ᱾ ᱟᱫᱚ ᱚᱱᱟ ᱜᱮ ᱪᱟᱵᱟᱜ ᱠᱷᱟᱱ ᱴᱷᱤᱠ ᱜᱮᱭᱟ, ᱟᱨ ᱵᱟᱝ ᱪᱟᱵᱟᱭ ᱠᱷᱟᱱ ᱫᱚ ᱰᱟᱠᱛᱚᱨ ᱴᱷᱮᱱ ᱫᱮᱠᱷᱟᱣ ᱦᱩᱭᱩᱜ ᱜᱮᱭᱟ᱾ ᱪᱟᱵᱟ ᱠᱟᱱ᱾ ᱟᱨ ᱫᱤᱱ ᱨᱮ ᱫᱚ ᱵᱟᱨ ᱨᱩᱴᱤ ᱡᱚᱢ ᱜᱮ, ᱫᱟᱠᱟ ᱮᱠ ᱵᱟᱨ ᱡᱚᱢᱟᱹᱧ, ᱚᱠᱟ ᱡᱚᱠᱷᱚᱱ ᱫᱩ ᱵᱟᱨ ᱦᱚᱸ ᱛᱟᱦᱮᱱ ᱠᱷᱟᱱ ᱫᱩ ᱵᱟᱨ ᱦᱚᱸ ᱡᱚᱢ ᱜᱮᱭᱟ᱾ ᱨᱩᱴᱤ ᱫᱚ ᱫᱚ ᱵᱟᱨ ᱯᱟᱠᱠᱟ ᱢᱮᱱᱟᱜ ᱜᱮᱭᱟ ᱛᱟᱦᱮᱸ᱾ ᱪᱮᱫ ᱞᱮᱠᱟ ᱪᱷᱩᱯᱟᱹᱭᱟ ᱚᱱᱮ, ᱚᱸᱰᱮ ᱪᱮᱫ ᱞᱮᱠᱟ ᱪᱷᱩᱯᱟᱹᱭᱟ ᱚᱱᱮ, ᱜᱟᱸᱰᱚ ᱞᱟᱛᱟᱨ ᱨᱮ ᱪᱷᱩᱯᱟᱹᱭᱟ᱾ ᱱᱚᱣᱟ ᱯᱟᱦᱴᱟ ᱚᱱᱮ, ᱡᱚᱡᱚᱢ ᱯᱟᱦᱴᱟ ᱨᱮ ᱪᱷᱩᱯᱟᱹᱣ ᱟᱠᱟᱭ᱾ ᱚᱱᱛᱮ ᱨᱮ ᱪᱷᱩᱯᱟᱹᱣ ᱟᱠᱟᱱ ᱱᱤᱛᱚᱜ᱾ ᱟᱨ ᱧᱮᱞᱚᱜ ᱠᱟᱱ ᱫᱚ ᱱᱤᱛᱚᱜ᱾ ᱚᱱᱮ ᱡᱚᱡᱚᱢ᱾ ᱚᱱᱟ ᱯᱚᱨᱮ ᱛᱮ ᱡᱚᱢ ᱜᱚᱫᱟᱭ ᱱᱟᱜ᱾ ᱜᱟᱯᱟ ᱠᱷᱚᱱ ᱨᱩᱴᱤ ᱵᱟᱝ ᱮᱢᱟᱢ ᱫᱚᱧ᱾ ᱚᱱᱠᱟ ᱡᱚᱢ ᱢᱮ᱾ ᱯᱟᱠᱠᱟ ᱨᱩᱴᱤ ᱵᱟᱝ ᱮᱢᱟᱢᱟᱹᱧ᱾ ᱟᱨ ᱞᱚᱞᱤᱯᱚᱯ ᱦᱚᱸ ᱵᱟᱹᱧ ᱮᱢᱟᱢᱟ᱾ ᱦᱳᱭ ᱥᱮ? ᱚᱱᱠᱟ ᱡᱚᱢ ᱢᱮ, ᱞᱚᱞᱤᱯᱚᱯ ᱵᱟᱹᱧ ᱮᱢᱟᱢᱟ, ᱨᱩᱴᱤ ᱦᱚᱸ ᱵᱟᱹᱧ ᱮᱢᱟᱢᱟ, ᱪᱮᱫ ᱦᱚᱸ ᱵᱟᱝ ᱮᱢᱚᱜ ᱟᱹᱧ᱾ ᱦᱳᱭ ᱥᱮ? ᱟᱨ ᱫᱟᱬᱟᱱ ᱦᱚᱸ ᱵᱟᱹᱧ ᱤᱫᱤ ᱢᱮᱭᱟ᱾ ᱦᱳᱭ᱾ ᱵᱚᱫᱢᱟᱥ ᱵᱚᱫᱢᱟᱥ ᱡᱚᱢᱮᱜᱼᱟᱢ ᱩᱱᱤ᱾ ᱠᱟᱛᱷᱟ ᱵᱟᱝ ᱟᱸᱡᱚᱢᱮᱜᱼᱟᱢ᱾ ᱫᱚᱢᱮ ᱵᱚᱫᱢᱟᱥ ᱠᱟᱱᱟᱭ᱾ ᱴᱷᱤᱠ, ᱛᱚ ᱪᱮᱫ ᱠᱚ